ସାଲଖାନ ମୁର୍ମୁ, ଦେଖନ୍ତୁ, ଓଡ଼ିଶାକୁ ଆମେ ପଶିତେ ଦେବାନି। ସାଲଖାନ ମୁର୍ମୁ ଯଦି ଓଡ଼ିଶାକୁ ଏଣ୍ଟ୍ରି କରିବ, ଆମେ ତାକୁ ଗୁଡ଼େଇ ଗୁଡ଼େଇ ହାଣିବୁ। ᱪᱤᱨᱜᱟᱹᱞᱚᱜ ᱢᱟ ᱟᱹᱫᱤᱢ, ᱪᱤᱨᱜᱟᱹᱞᱚᱜ ᱢᱟ, ᱚᱠᱛᱚ ᱢᱮᱱᱟᱜ ᱨᱮᱜᱮ ᱪᱤᱨᱜᱟᱹᱞᱚᱜ ᱢᱟ᱾ ᱪᱤᱨᱜᱟᱹᱞᱚᱜ ᱢᱟ ᱟᱹᱫᱤᱢ, ᱪᱤᱨᱜᱟᱹᱞᱚᱜ ᱢᱟ, ᱚᱠᱛᱚ ᱢᱮᱱᱟᱜ ᱨᱮᱜᱮ ᱪᱤᱨᱜᱟᱹᱞᱚᱜ ᱢᱟ᱾ ᱥᱮᱨᱢᱟ ᱨᱮᱢᱟ ᱵᱚᱸᱜᱟ ᱵᱩᱨᱩ ᱥᱟᱶ ᱤᱯᱤᱞ ᱮᱸᱜᱮᱞ ᱠᱚ ᱡᱩᱞᱩᱜ ᱠᱟᱱ, ᱥᱮᱨᱢᱟ ᱨᱮᱢᱟ ᱵᱚᱸᱜᱟ ᱵᱩᱨᱩ ᱥᱟᱶ ᱤᱯᱤᱞ ᱮᱸᱜᱮᱞ ᱠᱚ ᱡᱩᱞᱩᱜ ᱠᱟᱱ, ᱫᱷᱟᱹᱨᱛᱤ ᱨᱮᱢᱟ ᱟᱥᱟ ᱪᱮᱞᱟ ᱵᱮᱞ ᱫᱟᱜ ᱛᱮᱦᱚᱸ ᱠᱚ ᱵᱩᱞᱩᱜ ᱠᱟᱱ᱾ ᱩᱭᱦᱟᱹᱨ ᱢᱟ ᱪᱟᱞᱟᱣᱮᱱ ᱯᱤᱲᱦᱤ ᱚᱠᱟ ᱞᱮᱠᱟ ᱛᱟᱦᱮᱸ ᱞᱮᱱᱟ ᱱᱚᱣᱟ ᱥᱟᱶᱛᱟ ᱥᱚᱢᱟᱡᱽ, ᱩᱭᱦᱟᱹᱨ ᱢᱟ ᱪᱟᱞᱟᱣᱮᱱ ᱯᱤᱲᱦᱤ ᱚᱠᱟ ᱞᱮᱠᱟ ᱛᱟᱦᱮᱸ ᱞᱮᱱᱟ ᱱᱚᱣᱟ ᱥᱟᱶᱛᱟ ᱥᱚᱢᱟᱡᱽ, ᱟᱨ ᱱᱤᱛ ᱱᱚᱣᱟ ᱯᱤᱲᱦᱤ ᱨᱮ ᱧᱮᱞᱮ ᱢᱟ ᱥᱟᱞᱠᱷᱟᱱ ᱢᱩᱨᱢᱩ ᱢᱟᱦᱟ ᱫᱚᱜᱽᱞᱟ ᱪᱟᱢᱪᱟ ᱵᱟᱡᱽ᱾ ᱡᱟᱸᱜᱟ ᱨᱮᱱᱟᱜ ᱯᱟᱹᱥᱤ ᱦᱚᱴᱚᱜ ᱛᱮᱠᱚ ᱨᱟᱠᱟᱵ ᱡᱚᱝ ᱠᱟᱱ, ᱢᱟᱲ ᱜᱷᱟᱹᱴᱤ ᱰᱷᱚᱰᱟ ᱟᱠᱚ ᱛᱮ ᱞᱟᱹᱜᱤᱫ ᱟᱠᱚ ᱛᱮᱜᱮ ᱠᱚ ᱞᱟ ᱡᱚᱝ ᱠᱟᱱ᱾ ᱛᱚᱵᱮ ᱫᱮᱞᱟ ᱵᱚᱱ ᱥᱟᱱᱟᱢ ᱵᱚᱭᱦᱟ ᱢᱤᱥᱤ ᱠᱚ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱚᱛ ᱥᱟᱰᱟ ᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱢᱟᱨᱟᱝ ᱢᱟᱱᱚᱛ ᱛᱟᱞᱟ ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱠᱷᱟᱴᱚ ᱢᱟᱪᱷᱟ ᱟᱠᱷᱲᱟ ᱨᱮᱵᱚ ᱵᱟᱲᱟᱭᱟ ᱛᱩᱢᱟᱹᱞ ᱧᱟᱢ ᱟᱠᱟᱱ ᱢᱤᱫ ᱠᱷᱚᱵᱚᱨ᱾ ᱛᱚᱵᱮ ᱠᱷᱚᱵᱚᱨ ᱵᱟᱲᱟᱭ ᱠᱟᱛᱮ ᱟᱯᱮᱭᱟᱜ ᱨᱟᱭ ᱱᱤᱦᱟᱹᱛ ᱯᱮ ᱮᱢ ᱛᱟᱵᱚᱱᱟ᱾ ᱛᱚᱵᱮ ᱫᱮᱞᱟ ᱵᱚᱱ ᱵᱟᱹᱲᱛᱤ ᱵᱟᱝ ᱵᱤᱞᱚᱢ ᱠᱟᱛᱮ ᱟᱹᱰᱤ ᱩᱥᱟᱹᱨᱟ ᱵᱚ ᱮᱛᱚᱦᱚᱵᱟ ᱟᱨ ᱵᱚ ᱵᱟᱲᱟᱭ ᱞᱮᱜᱮ ᱚᱱᱟ ᱛᱮᱦᱮᱧᱟᱜ ᱛᱩᱢᱟᱹᱞ ᱧᱟᱢ ᱠᱷᱚᱵᱚᱨ ᱫᱚ ᱪᱮᱫ ᱠᱟᱱᱟ ᱢᱮᱱᱛᱮ᱾ ᱛᱚᱵᱮ ᱫᱮᱞᱟ ᱵᱚᱱ ᱮᱛᱚᱦᱚᱵ ᱩᱛᱟᱹᱨᱟ᱾ ᱵᱤᱨᱳᱫᱷ ᱠᱮᱫᱮᱭᱟ ᱠᱚ ᱥᱟᱞᱠᱷᱟᱱ ᱢᱩᱨᱢᱩ, ᱵᱟᱝᱢᱟ ᱥᱟᱞᱠᱷᱟᱱ ᱢᱩᱨᱢᱩᱣᱟᱜ ᱟᱹᱫᱤᱵᱟᱹᱥᱤ ᱥᱮᱸᱜᱮᱞ ᱚᱵᱷᱤᱡᱟᱱ᱾ ᱱᱚᱣᱟ ᱵᱤᱨᱳᱫᱷ ᱫᱚ ᱦᱩᱭ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱩᱫᱽᱲᱟᱹ ᱵᱚᱱᱚᱛ ᱩᱫᱽᱲᱟᱹ ᱰᱟᱠ ᱵᱚᱝᱲᱟ ᱨᱮ᱾ ᱦᱚᱞᱟᱱᱚᱜ ᱵᱟᱝᱢᱟ 29/7/2022 ᱦᱤᱞᱳᱜ ᱵᱤᱫᱩ ᱵᱟᱜᱟᱱ ᱟᱥᱮᱠᱟ ᱩᱫᱽᱲᱟᱹ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱫᱽᱲᱟᱹ ᱪᱟᱸᱜᱟ ᱯᱟᱥᱴᱟ ᱠᱷᱚᱱ ᱢᱤᱫ ᱫᱩᱯᱲᱩᱵ ᱠᱚ ᱥᱟᱯᱲᱟᱣ ᱞᱮᱫᱼᱟ᱾ ᱚᱸᱰᱮ ᱠᱚ ᱢᱮᱱ ᱦᱚᱪᱚ ᱟᱠᱟᱫᱼᱟ ᱡᱮ ᱩᱲᱤᱥᱥᱟ ᱨᱮ ᱵᱟᱝᱢᱟ ᱢᱚᱭᱩᱨᱵᱷᱚᱸᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱵᱟᱝ ᱵᱚ ᱵᱚᱞᱚ ᱦᱚᱪᱚᱭᱟ ᱟᱨ ᱱᱚᱰᱮ ᱠᱷᱚᱱ ᱵᱚ ᱞᱟᱜᱟ ᱥᱟᱦᱟᱭᱮᱭᱟ᱾ ᱟᱹᱰᱤ ᱠᱚᱲᱟ ᱵᱟᱝᱢᱟ ᱫᱨᱩᱰᱷᱚ ᱵᱷᱟᱵᱽ ᱨᱮᱠᱚ ᱵᱤᱨᱳᱫᱷ ᱟᱠᱟᱫ ᱱᱚᱣᱟ ᱠᱟᱛᱷᱟ ᱠᱚ᱾ ᱱᱚᱣᱟ ᱫᱩᱯᱲᱩᱵ ᱨᱮ ᱟᱥᱮᱠᱟ ᱵᱤᱫᱩ ᱵᱟᱜᱟᱱ ᱨᱤᱱᱤᱡ ᱫᱤᱥᱟᱹ ᱩᱫᱩᱜᱤᱡ ᱵᱟᱝᱢᱟ ᱟᱰᱵᱷᱟᱭᱡᱚᱨ ᱠᱷᱩᱫᱤᱨᱟᱢ ᱥᱚᱨᱮᱱᱟᱜ ᱛᱟᱹᱨᱤ ᱨᱮ ᱫᱩᱯᱲᱩᱵ ᱫᱚᱦᱚ ᱞᱮᱱᱟ᱾ ᱱᱚᱣᱟ ᱨᱮ ᱩᱫᱽᱲᱟᱹ ᱴᱚᱴᱷᱟ ᱨᱮᱱ ᱟᱭᱢᱟ ᱢᱟᱹᱡᱷᱤ ᱠᱚ ᱥᱮᱴᱮᱨ ᱞᱮᱱᱟ᱾ ᱱᱚᱰᱮ ᱠᱚ ᱞᱟᱹᱭ ᱥᱚᱫᱚᱨ ᱟᱠᱟᱫᱼᱟ ᱡᱮ ᱪᱟᱞᱟᱣᱮᱱ 20 ᱡᱩᱞᱟᱭ ᱦᱤᱞᱳᱜ ᱥᱟᱞᱠᱷᱟᱱ ᱢᱩᱨᱢᱩ ᱳᱰᱤᱥᱟ ᱨᱤᱱᱤᱡ ᱨᱟᱡᱽᱡᱚᱯᱟᱞ ᱴᱷᱮᱱ ᱡᱟᱦᱟᱸ ᱫᱟᱹᱵᱤ ᱥᱟᱠᱟᱢ ᱮ ᱮᱢ ᱟᱠᱟᱫᱼᱟ ᱡᱮ ᱥᱚᱥᱟᱥᱚᱱ ᱵᱮᱵᱚᱥᱛᱷᱟ ᱩᱴᱷᱟᱹᱣ ᱠᱟᱛᱮᱫ ᱢᱟᱹᱡᱷᱤ ᱠᱚ ᱮᱢᱟᱱ ᱠᱚᱫᱚ ᱵᱷᱳᱴ ᱫᱟᱨᱟ ᱠᱚ ᱥᱤᱞᱮᱠᱥᱚᱱᱚᱜ ᱢᱟ ᱢᱮᱱᱛᱮ ᱚᱱᱠᱟ ᱢᱤᱫ ᱫᱟᱹᱵᱤ ᱥᱟᱠᱟᱢ ᱮᱢ ᱟᱠᱟᱫᱼᱟ, ᱚᱱᱟ ᱤᱫᱤ ᱠᱟᱛᱮᱫ ᱟᱹᱰᱤ ᱠᱚ ᱵᱤᱨᱳᱫ ᱟᱠᱟᱫᱼᱟ᱾ ᱵᱤᱜᱽ ᱵᱨᱮᱠᱤᱝ ᱱᱤᱭᱩᱡᱽ, ᱥᱟᱞᱠᱷᱟᱱ ᱢᱩᱨᱢᱩᱣᱟᱜ ᱯᱷᱳᱴᱳ ᱨᱮ ᱟᱨᱟᱜᱟᱜ ᱛᱮ ᱪᱷᱚᱠᱚ ᱪᱤᱱᱦᱚ᱾ ᱟᱨ ᱚᱸᱰᱮ ᱠᱚ ᱚᱞ ᱠᱮᱜᱼᱟ, ᱦᱟᱡᱟᱨ ᱦᱟᱡᱟᱨ ᱥᱟᱞ ᱠᱷᱚᱱ ᱟᱹᱫᱤᱵᱟᱹᱥᱤ ᱠᱚᱣᱟᱜ ᱯᱨᱟᱪᱤᱱ ᱥᱚᱝᱥᱠᱨᱩᱛᱤ ᱟᱨ ᱥᱚᱥᱟᱥᱚᱱ ᱵᱮᱵᱚᱥᱛᱷᱟ ᱩᱪᱷᱮᱫ ᱨᱮ ᱢᱮᱱᱟᱜ ᱟᱠᱟᱫᱮᱭᱟ ᱥᱟᱞᱠᱷᱟᱱ ᱢᱩᱨᱢᱩ᱾ ᱥᱟᱞᱠᱷᱟᱱ ᱢᱩᱨᱢᱩᱣᱟᱜ ᱵᱚᱦᱚᱜ ᱦᱟᱹᱥᱩᱨ ᱵᱟᱹᱭ ᱵᱟᱹᱭ ᱛᱮ ᱫᱚᱢᱮ ᱠᱷᱚᱱ ᱫᱚᱢᱮ ᱜᱮ ᱰᱷᱮᱨᱚᱜ ᱠᱟᱱᱟ᱾ ᱢᱮᱱ ᱠᱮᱜᱼᱟ ᱠᱚ ᱫᱚ ᱥᱟᱞᱠᱷᱟᱱ ᱢᱩᱨᱢᱩ ᱫᱚ ᱥᱟᱱᱛᱟᱲ ᱫᱚᱭ ᱵᱟᱝ ᱠᱟᱱᱟ, ᱠᱷᱨᱤᱥᱴᱤᱭᱟᱱ ᱠᱟᱱᱟᱭ᱾ ᱟᱨ ᱱᱚᱣᱟ ᱫᱩᱯᱲᱩᱵ ᱫᱚᱠᱚ ᱢᱮᱱᱮᱜᱼᱟ ᱯᱩᱨᱵᱚᱛᱚᱱ ᱥᱟᱝᱥᱚᱫ ᱥᱟᱞᱠᱷᱟᱱ ᱢᱩᱨᱢᱩᱣᱟᱜ ᱵᱤᱨᱳᱫᱷ ᱨᱮ ᱫᱩᱯᱲᱩᱵ᱾ ᱚᱸᱰᱮ ᱠᱚ ᱢᱮᱱ ᱦᱚᱪᱚ ᱟᱠᱟᱫᱼᱟ, ᱥᱟᱞᱠᱷᱟᱱ ᱢᱩᱨᱢᱩ ᱡᱟᱦᱟᱸ ᱫᱚ ᱦᱟᱡᱟᱨ ᱦᱟᱡᱟᱨ ᱥᱮᱨᱢᱟ ᱨᱮᱱᱟᱝ ᱟᱹᱫᱤᱵᱟᱹᱥᱤ ᱠᱚᱣᱟᱜ ᱯᱨᱟᱪᱤᱱ ᱯᱚᱨᱚᱢᱯᱚᱨᱟ ᱟᱨ ᱥᱩᱥᱟᱥᱚᱱ ᱵᱮᱵᱚᱥᱛᱷᱟ, ᱢᱟᱹᱡᱷᱤ ᱯᱟᱨᱜᱟᱱᱟ ᱢᱟᱱᱠᱤ ᱢᱩᱸᱰᱟ ᱵᱮᱵᱚᱥᱛᱷᱟ ᱢᱩᱲᱳᱛᱯᱟᱴᱚᱱ ᱡᱟᱦᱟᱸ ᱫᱚ ᱠᱷᱚᱛᱚᱢ, ᱚᱱᱟ ᱫᱤᱜᱚ ᱛᱮ ᱡᱟᱦᱟᱸ ᱯᱚᱫᱚᱠᱷᱮᱯ ᱮ ᱤᱫᱤᱭᱮᱜᱼᱟ, ᱚᱱᱟᱜᱮ ᱱᱚᱣᱟ ᱫᱩᱯᱲᱩᱵ ᱨᱮᱫᱚ ᱵᱤᱨᱳᱫᱷ ᱦᱩᱭᱩᱜ ᱠᱟᱱᱟ᱾ ᱟᱨᱦᱚᱸ ᱜᱚᱢᱠᱮ ᱠᱚ ᱱᱚᱣᱟ ᱠᱚ ᱢᱮᱱ ᱦᱚᱪᱚ ᱟᱠᱟᱫ ᱫᱚ, ᱥᱟᱞᱠᱷᱟᱱ ᱢᱩᱨᱢᱩᱣᱟᱜ ᱡᱟᱦᱟᱸ ᱟᱹᱫᱤᱵᱟᱹᱥᱤ ᱪᱮᱛᱟᱱ ᱨᱮ ᱱᱤᱱᱫᱚᱱᱤᱭᱚ ᱠᱟᱹᱢᱤ ᱦᱚᱨᱟᱭ ᱪᱟᱹᱞᱩ ᱟᱠᱟᱫᱼᱟ, ᱱᱚᱣᱟ ᱪᱮᱛᱟᱱ ᱨᱮ ᱡᱩᱫᱤ ᱯᱚᱫᱚᱠᱷᱮᱯ ᱵᱟᱝ ᱵᱚ ᱤᱫᱤᱭᱟ, ᱮᱱᱠᱷᱟᱱ ᱦᱤᱡᱩᱜ ᱠᱟᱱ ᱥᱚᱢᱚᱭ ᱨᱮ ᱟᱨ ᱵᱟᱝᱢᱟ ᱵᱷᱚᱵᱤᱥᱥᱚᱛ ᱨᱮ ᱟᱹᱫᱤᱵᱟᱹᱥᱤ ᱠᱚᱣᱟᱜ ᱟᱠᱨᱳᱥ ᱨᱮ ᱥᱤᱠᱟᱨᱚᱜᱼᱟᱭ ᱢᱮᱱᱛᱮ ᱥᱚᱱᱫᱮᱦᱚ ᱵᱟᱹᱱᱩᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱟᱨᱦᱚᱸ ᱱᱚᱣᱟ ᱠᱚ ᱢᱮᱱ ᱦᱚᱪᱚ ᱟᱠᱟᱫ ᱫᱚ, ᱥᱟᱞᱠᱷᱟᱱ ᱢᱩᱨᱢᱩ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱠᱟᱹᱢᱤ ᱠᱟᱛᱮᱫ ᱨᱟᱡᱽᱱᱤᱛᱤᱠ ᱥᱮᱸᱜᱮᱞ ᱥᱟᱞᱟᱜ ᱮ ᱮᱱᱮᱡ ᱠᱟᱱᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱟᱨ ᱚᱱᱟ ᱥᱮᱸᱜᱮᱞ ᱛᱮᱜᱮ ᱟᱡ ᱦᱚᱸᱭ ᱞᱚ ᱛᱚᱨᱚᱡᱚᱜᱼᱟ ᱢᱮᱱᱛᱮ ᱦᱚᱸᱠᱚ ᱢᱮᱱ ᱦᱚᱪᱚ ᱟᱠᱟᱫᱼᱟ ᱚᱱᱟ ᱫᱩᱯᱲᱩᱵ ᱨᱮ᱾ ᱯᱩᱨᱟᱹ ᱜᱷᱚᱴᱚᱱᱟ ᱦᱩᱭᱩᱜ ᱠᱟᱱᱟ ᱫᱚ, ᱥᱟᱞᱠᱷᱟᱱ ᱢᱩᱨᱢᱩ ᱛᱤᱱᱟᱹᱜ ᱫᱤᱱ ᱢᱟᱲᱟᱝ ᱨᱮ ᱳᱰᱤᱥᱟ ᱦᱮᱡ ᱠᱟᱛᱮ ᱨᱟᱡᱽᱡᱚᱯᱟᱲ ᱠᱮ ᱢᱤᱫ ᱪᱤᱴᱷᱤ ᱮᱢᱟᱫᱮ ᱛᱟᱦᱮᱸ ᱫᱚ᱾ ᱟᱨ ᱚᱱᱟ ᱪᱤᱴᱷᱤ ᱨᱮᱦᱚᱸᱭ ᱚᱞ ᱞᱮᱫ ᱜᱮᱭᱟ ᱱᱚᱣᱟ ᱜᱮ ᱫᱚ, ᱟᱹᱫᱤᱵᱟᱹᱥᱤ ᱠᱚᱣᱟᱜ ᱯᱚᱨᱚᱢᱯᱚᱨᱟ ᱟᱨ ᱵᱟᱝᱢᱟ ᱥᱩᱥᱟᱥᱚᱱ ᱵᱮᱵᱚᱥᱛᱷᱟ ᱠᱷᱚᱛᱚᱢ ᱠᱟᱛᱮ ᱥᱚᱝᱵᱤᱫᱷᱟᱱ ᱞᱟᱹᱜᱩᱜ ᱢᱟ ᱢᱮᱱᱛᱮᱭ ᱢᱮᱱ ᱦᱚᱪᱚ ᱞᱮᱫᱼᱟ᱾ ᱟᱨᱦᱚᱸ ᱢᱚᱨᱚᱰᱟ ᱨᱤᱱ MLA Rajkishore ᱫᱟᱥ ᱥᱟᱞᱟᱜ ᱢᱮᱥᱟ ᱠᱟᱛᱮ ᱢᱤᱫ ᱯᱨᱮᱥ ᱠᱚᱱᱯᱷᱟᱨᱮᱱᱥ ᱠᱟᱛᱮ ᱠᱤᱱ ᱞᱟᱹᱭ ᱞᱮᱫᱼᱟ ᱫᱚ ᱱᱚᱣᱟ ᱥᱩᱥᱟᱥᱚᱱ ᱵᱮᱵᱚᱥᱛᱷᱟ ᱫᱚ ᱟᱹᱫᱤᱵᱟᱹᱥᱤ ᱵᱷᱤᱛᱤᱨ ᱠᱷᱚᱱ ᱢᱩᱪᱟᱹᱫᱚᱜᱼᱟ ᱢᱮᱱᱛᱮ᱾ ᱢᱮᱱᱠᱷᱟᱱ ᱱᱚᱣᱟ ᱠᱚᱨᱮᱱᱟᱜ ᱟᱠᱨᱳᱥ ᱟᱨ ᱵᱟᱝᱢᱟ ᱨᱟᱹᱜᱤ ᱜᱮ ᱟᱹᱫᱤᱵᱟᱹᱥᱤ ᱠᱚ ᱵᱷᱤᱛᱤᱨ ᱨᱮ ᱧᱮᱞ ᱧᱟᱢ ᱟᱠᱟᱱᱟ᱾ ᱫᱮᱞᱟ ᱵᱚᱱ ᱛᱚᱵᱮ ᱚᱸᱰᱮ ᱨᱤᱱ ᱦᱚᱲ ᱪᱮᱫ ᱠᱚ ᱢᱮᱱᱮᱫᱼᱟ, ᱚᱱᱟ ᱵᱚ ᱟᱸᱡᱚᱢᱟ᱾ ᱛᱮᱦᱮᱧ ᱱᱚᱰᱮ ᱡᱟᱦᱟᱸ PWD ᱨᱮ ᱫᱩᱯᱲᱩᱵ ᱞᱮ ᱫᱚᱦᱚ ᱞᱮᱜᱼᱟ, ᱱᱚᱣᱟ ᱵᱟᱠᱷᱨᱟ ᱫᱚ ᱥᱟᱞᱠᱷᱟᱱ ᱢᱩᱨᱢᱩ ᱡᱟᱦᱟᱸ ᱟᱵᱚ ᱡᱟᱹᱛᱤ ᱥᱟᱶᱛᱟ ᱵᱟᱠᱷᱨᱟᱭ ᱡᱟᱦᱟᱸᱭ ᱠᱟᱹᱢᱤ ᱠᱟᱱᱟ, ᱵᱟᱠᱷᱨᱟ ᱠᱷᱟᱨᱟᱯᱮ ᱠᱟᱹᱢᱤ ᱠᱟᱱᱟ, ᱱᱚᱣᱟ ᱵᱤᱨᱩᱫᱽ ᱨᱮ ᱫᱚᱦᱚ ᱞᱮᱜᱼᱟ᱾ ᱱᱚᱣᱟ ᱫᱚ ᱞᱮ ᱟᱡᱟᱜ ᱠᱟᱹᱢᱤ ᱦᱚᱨᱟ ᱞᱮ ᱱᱚᱣᱟ ᱫᱚᱞᱮ ᱱᱚᱰᱮ ᱜᱮᱞᱮ ᱛᱷᱩᱠᱟᱹᱢ ᱞᱟᱹᱜᱤᱫ ᱞᱮ ᱛᱮᱦᱮᱧ ᱠᱷᱚᱱᱟᱜ ᱱᱚᱣᱟ ᱵᱤᱨᱩᱫᱽ ᱛᱮᱞᱮ ᱫᱚᱦᱚ ᱞᱮᱜᱼᱟ᱾ ᱥᱟᱞᱠᱷᱟᱱ ᱢᱩᱨᱢᱩ ᱡᱚ ᱵᱤᱨᱩᱫᱷᱮᱜᱼᱟᱭ, ᱛᱮᱦᱮᱧ ᱟᱯᱮ ᱩᱫᱽᱲᱟᱹ ᱨᱮ ᱱᱚᱰᱮ ᱯᱮ ᱫᱩᱲᱩᱵ ᱮᱱᱟ, ᱪᱮᱫ ᱯᱮ ᱵᱤᱨᱩᱫᱷ ᱠᱮᱫᱮᱭᱟ? ᱟᱞᱮ ᱱᱚᱰᱮ ᱞᱮ ᱵᱤᱨᱩᱫᱷ ᱠᱮᱫᱮᱭᱟ ᱫᱚ ᱱᱩᱭ ᱱᱚᱣᱟ ᱳᱰᱤᱥᱟ ᱛᱮ, ᱱᱚᱣᱟ ᱢᱚᱭᱩᱨᱵᱷᱚᱸᱡᱽ ᱛᱮ ᱡᱮᱢᱛᱤ ᱟᱞᱚ ᱵᱚᱞᱚᱭ ᱫᱟᱲᱮᱭᱟᱜ ᱢᱟ, ᱟᱞᱚᱭ ᱱᱚᱰᱮ ᱥᱚᱵᱷᱟ ᱥᱚᱢᱤᱛᱤ ᱠᱟᱛᱮ ᱟᱞᱚ ᱦᱚᱲᱮ ᱪᱷᱤᱱᱜᱟᱹᱣ ᱠᱚᱢᱟ, ᱟᱞᱚᱭ ᱥᱟᱶᱛᱟ, ᱟᱞᱚᱭ ᱱᱚᱣᱟ ᱥᱟᱱᱛᱟᱲ ᱡᱟᱹᱛᱤ ᱟᱞᱚᱭ ᱨᱟᱹᱯᱩᱫ ᱢᱟ, ᱚᱱᱟ ᱨᱮᱭᱟᱜ ᱠᱟᱹᱢᱤ ᱦᱚᱨᱟ ᱞᱮ ᱪᱮᱫ ᱞᱮᱠᱟᱨᱮ ᱛᱚᱨᱟᱣᱟ, ᱪᱮᱫ ᱞᱮᱠᱟᱞᱮ ᱚᱱᱟ ᱨᱮ ᱵᱚᱞᱮ ᱵᱤᱨᱩᱫᱟ, ᱚᱱᱟ ᱵᱟᱠᱷᱨᱟ᱾ ଉଦଳା ସ୍ଥିତ ଡାକବଙ୍ଗଳା ଠାରେ ଆମର ପୂର୍ବତନ ସାଂସଦ ସାଲଖାନ ମୁର୍ମୁ ଆମ ସମାଜର ଯେଉଁ ସ୍ୱଶାସନ ବ୍ୟବସ୍ଥା ଏବଂ ପ୍ରାଚୀନ ପରମ୍ପରାକୁ ବିରୋଧ କରି ଯେଉଁ ପ୍ରକାର ସରକାରଙ୍କ ଠାରେ ସେ ଦାବି ଉପସ୍ଥାପନ କରିଛନ୍ତି, ଏହାକୁ ଉଚ୍ଛେଦ କରିବା ପାଇଁ, ତାହାକୁ ଆମେ ଆମର ସଂଗଠନ ଭାରତ ଜାକାତ ମାଝୀ ପାରଗାନା ମହଲ ଏବଂ ଆଦିବାସୀ ସାମାଜିକ ଶିକ୍ଷା ଓ ସାଂସ୍କୃତିକ ସଂଘ ଉଦଳା ଶାଖା ତରଫରୁ ଏହାକୁ ଆମେ ଘୋର ଦୃଢ଼ ଭାବରେ ବିରୋଧ କରୁଛୁ ଏବଂ ଘୋର ନିନ୍ଦା କରୁଛୁ। ଭବିଷ୍ୟତରେ ଏ ପ୍ରକାର ତାଙ୍କର ହୀନ ଚକ୍ରାନ୍ତ ବା ତାର କାର୍ଯ୍ୟକ୍ରମକୁ ଆମେ ପ୍ରଶ୍ରୟ ଦେବୁ ନାହୁଁ। ଏହାକୁ ଦୃଢ଼ ଭାବରେ ଆମେ ବିରୋଧ କରିବୁ। ଆମର ବୈଠକ ବସିବାର ମୁଖ୍ୟ କାରଣ ହେଲା, ଯେଉଁ ସାଲଖାନ ମୁର୍ମୁ, ଯେଉଁ ତାଙ୍କର ଆଖି ନାହିଁ, ଅନ୍ଧ, ସେ ଜଣେ ଦଲାଲ ଟାଉଟର। ସେ ଆଜି ଆମ ସାନ୍ତାଳ ପରମ୍ପରାର ଯେଉଁ ବିଧିବଦ୍ଧ ଭାବରେ ଯେଉଁ ବାହାଘରଠୁ ଆରମ୍ଭ କରିକି ଶୁଦ୍ଧିକ୍ରିୟା ଏବଂ ଜାହିରାର ପୂଜା ଅର୍ଚ୍ଚନା, ଆମେ ଯେଉଁ ପ୍ରାଚୀନ କାଳରୁ ଯେଉଁ ପୂଜା ଅର୍ଚ୍ଚନା କରି ଆସୁଛୁ। ମୁଁ ଗୋଟେ କଥା କହି ରଖିବି, ସାଲଖାନ ମୁର୍ମୁ MP ଥିଲେ, କଣ ବିକାଶ କରିଥିଲେ? ଯାନବାହନର ବିକାଶ କରିଥିଲେ ନା ରେଲ ଲାଇନର ବିକାଶ କରିଥିଲେ? ସାଲଖାନ ମୁର୍ମୁ ତାହେଲେ କଣ ଅଭିଯାନ ଚଲେଇଛନ୍ତି? ସାଲଖାନ ମୁର୍ମୁ ଯେଉଁ ଜାତି ପ୍ରଥାର ଅଭିଯାନ ଚଲେଇଛନ୍ତି, ସାଲଖାନ ମୁର୍ମୁ ଜଣେ ନିଜେ ସାନ୍ତାଳ ନୁହନ୍ତି, ସେ ଜଣେ ଖ୍ରୀଷ୍ଟିଆନ, ସେ ଜାରଜ ସନ୍ତାନ। ସେ ସେଇଥିପାଇଁ ସେ ଆଜି ସାନ୍ତାଳ ବିରୋଧରେ ଜାତି ପ୍ରଥାକୁ ଉଚ୍ଛେଦ କରିବା ପାଇଁ ଯୋଜନା ଚଲେଇଛନ୍ତି। ମୟୂରଭଞ୍ଜ ଜିଲ୍ଲାକୁ ସେ ସଂଗଠନ କରୁଛନ୍ତି। ସେ ସଂଗଠନ କରିପାରିବେନି। ଓଡ଼ିଶାକୁ ଯଦି ପ୍ରବେଶ କରିବେ, ସିଏ ଦମ ଅଛି ଯଦି, ସାଲଖାନ ମୁର୍ମୁ ଓଡ଼ିଶାକୁ ଆସି ଦେଖୁ, ତାର କେତେ କାପାସିଟି, କେତେ ଦମ ଅଛି, ଆମେ ଦେଖିବୁ। ଆପଣ କ'ଣ ଚାହୁଁଛନ୍ତି? ଆମେ ଚାହୁଁଛେ, ଯେଉଁ ସାଲଖାନ ମୁର୍ମୁ ସେଙ୍ଗେଲ ଅଭିଯାନର ଜଣେ ରାଷ୍ଟ୍ରୀୟ ଅଧ୍ୟକ୍ଷ, ଆମେ ଚାହୁଁଛେ ଯେଉଁ ଗାଁରେ ଗାଁରେ ତାଙ୍କରି ନାମରେ ଯେଉଁ ସେଙ୍ଗେଲ ଅଭିଯାନ ଯେଉଁ ଚଲେଇଛନ୍ତି, ଆମେ ବି ଆଜି ତାଙ୍କୁ ବିରୋଧ କରୁଛେ। ଯଦି ସାଲଖାନ ମୁର୍ମୁଙ୍କ ନାଁରେ ଯଦି ଆପଣମାନେ ଏଇ ସେଙ୍ଗେଲ ଅଭିଯାନକୁ ଜାରି ରଖିବେ ଏବଂ ସାନ୍ତାଳ ଜାତି ପ୍ରଥାକୁ ଆପଣମାନେ ଉଚ୍ଛେଦ କରିବା ପାଇଁ ଯୋଜନା କରିବେ, ତାଙ୍କୁ ସାଥ ଦେବେ, ଆମେ ବି ଆପଣମାନଙ୍କୁ ଯୋଉ ଜାଗାରେ ପାଇବୁ, ସେଙ୍ଗେଲ ଅଭିଯାନର ଆପଣମାନଙ୍କର ବୈଠକ ବସିଥିବ, ସେଇ ଜାଗାରେ ଆପଣମାନଙ୍କୁ ଗୁଡ଼େଇ ଗୁଡ଼େଇ ମାଡ଼ କରାଯିବ ଏବଂ ଆଡ଼ସରରେ ବିଧାଯିବ। ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱨᱟᱹᱥᱠᱟᱹ ᱵᱩᱡᱷᱟᱹᱣ ᱮᱱᱟ ᱢᱟᱹᱡᱷᱤ ᱯᱟᱨᱟᱱᱤᱠ ᱥᱟᱶᱛᱮ ᱟᱭᱢᱟ ᱜᱟᱶᱛᱟ ᱮᱵᱷᱮᱱᱚᱜ ᱠᱟᱱ᱾ ᱟᱹᱰᱤ ᱨᱟᱹᱥᱠᱟᱹ ᱵᱩᱡᱷᱟᱹᱣ ᱮᱱᱟ ᱢᱟᱹᱡᱷᱤ ᱯᱟᱨᱟᱱᱤᱠ ᱥᱟᱶᱛᱮ ᱟᱭᱢᱟ ᱜᱟᱶᱛᱟ ᱮᱵᱷᱮᱱᱚᱜ ᱠᱟᱱ᱾ ᱥᱟᱞᱠᱷᱟᱱ ᱢᱩᱨᱢᱩ ᱟᱠᱚᱴ ᱟᱨ ᱰᱟᱵᱚᱨ ᱨᱮ ᱡᱟᱦᱟᱸ ᱵᱟᱭ ᱛᱟᱦᱮᱱᱟ, ᱛᱚᱵᱮ ᱵᱟᱲᱟᱭᱚᱜᱼᱟ ᱩᱱᱤ ᱫᱚ ᱥᱟᱞᱠᱷᱟᱱ ᱢᱩᱨᱢᱩ ᱥᱟᱶᱜᱮ ᱛᱟᱦᱮᱱᱮ ᱨᱮᱵᱮᱱᱚᱜ ᱠᱟᱱ᱾ ᱛᱚᱵᱮ ᱥᱟᱱᱟᱢ ᱵᱚᱭᱦᱟ ᱢᱤᱥᱤ ᱠᱚ ᱱᱚᱜᱼᱚᱭ ᱯᱮ ᱟᱸᱡᱚᱢ ᱠᱮᱫ ᱜᱮᱭᱟ ᱟᱨ ᱯᱮ ᱧᱮᱞ ᱠᱮᱫ ᱜᱮ ᱛᱟᱵᱚᱱᱟ ᱟᱨ ᱯᱮ ᱵᱟᱲᱟᱭ ᱠᱮᱫ ᱜᱮ ᱛᱟᱵᱚᱱᱟ ᱡᱮ ᱛᱮᱦᱮᱧᱟᱜ ᱛᱩᱢᱟᱹᱞ ᱧᱟᱢ ᱠᱷᱚᱵᱚᱨ ᱫᱚ ᱪᱮᱫ ᱟᱨ ᱚᱠᱟ ᱞᱮᱠᱟᱱᱟᱜ ᱠᱟᱱᱟ ᱢᱮᱱᱛᱮ᱾ ᱛᱚᱵᱮ ᱱᱚᱣᱟ ᱛᱩᱢᱟᱹᱞ ᱧᱟᱢ ᱠᱷᱚᱵᱚᱨ ᱟᱸᱡᱚᱢ ᱟᱨ ᱵᱟᱲᱟᱭ ᱠᱟᱛᱮ ᱟᱯᱮᱭᱟᱜ ᱢᱚᱱᱮᱨᱮ ᱪᱮᱫ ᱩᱭᱦᱟᱹᱨ ᱟᱨ ᱪᱮᱫ ᱵᱤᱪᱟᱹᱨ ᱦᱤᱡᱩᱜ ᱠᱟᱱᱟ, ᱠᱚᱢᱮᱱᱴ ᱮᱢ ᱠᱟᱛᱮ ᱱᱤᱦᱟᱹᱛ ᱛᱮᱯᱮ ᱵᱟᱲᱟᱭ ᱦᱚᱪᱚᱧ ᱛᱟᱵᱚᱱᱟ᱾ ᱛᱚᱵᱮ ᱚᱠᱛᱚ ᱛᱟᱺᱜᱤ ᱨᱮᱵᱚ ᱛᱟᱦᱮᱱᱟ ᱡᱮ ᱱᱩᱠᱩ ᱢᱟᱹᱡᱷᱤ ᱯᱟᱨᱟᱱᱤᱠ ᱟᱨ ᱵᱟᱝᱢᱟ ᱜᱟᱶᱛᱟ ᱠᱚᱲᱟ ᱠᱚ ᱟᱹᱰᱤ ᱢᱟᱨᱟᱝ ᱢᱟᱨᱟᱝ, ᱟᱹᱰᱤ ᱞᱟᱹᱴᱩ ᱞᱟᱹᱴᱩ ᱟᱨ ᱟᱹᱰᱤ ᱫᱟᱢᱟᱱ, ᱟᱹᱰᱤ ᱦᱟᱢᱟᱞ ᱦᱟᱢᱟᱞ ᱠᱟᱛᱷᱟ ᱠᱚ ᱢᱮᱱ ᱠᱮᱜᱼᱟ ᱡᱮ ᱛᱤᱱᱟᱹᱜ ᱦᱟᱢᱟᱞᱟ, ᱛᱤᱱᱟᱹᱜ ᱫᱟᱢᱟ ᱟᱨ ᱛᱤᱱᱟᱹᱜ ᱠᱮᱴᱮᱡᱼᱟ᱾ ᱛᱚᱵᱮ ᱱᱚᱣᱟ ᱫᱚ ᱦᱤᱡᱩᱜ ᱠᱟᱱ ᱟᱹᱰᱤ ᱩᱥᱟᱹᱨᱟ ᱚᱠᱛᱚ ᱜᱮ ᱞᱟᱹᱭ ᱟᱵᱚᱱᱟᱭ ᱡᱮ ᱠᱮᱢᱮᱨᱟ ᱥᱟᱢᱟᱝ ᱨᱮᱜᱮ ᱱᱩᱱᱟᱹᱜ ᱢᱟᱨᱟᱝ ᱢᱟᱨᱟᱝ ᱠᱟᱛᱷᱟ ᱫᱚᱠᱚ ᱨᱚᱲ ᱫᱟᱲᱮᱭᱟᱜᱼᱟ ᱪᱮ ᱟᱠᱚ ᱠᱚ ᱢᱮᱱ ᱫᱟᱲᱮᱭᱟᱜᱼᱟ᱾ ᱛᱚᱵᱮ ᱠᱚᱨᱟᱣ ᱠᱟᱛᱮ ᱠᱚ ᱫᱮᱠᱷᱟᱣᱟ ᱪᱮ ᱵᱟᱝᱟ ᱱᱩᱠᱩ ᱜᱟᱶᱛᱟ ᱟᱨ ᱢᱟᱹᱡᱷᱤ ᱯᱟᱨᱟᱱᱤᱠ ᱠᱚ, ᱛᱚᱵᱮ ᱱᱚᱣᱟ ᱫᱚ ᱚᱠᱛᱚ ᱛᱟᱺᱜᱤ ᱨᱮᱜᱮ ᱵᱚ ᱛᱟᱦᱮᱱᱟ᱾ ᱟᱨ ᱚᱱᱟ ᱠᱷᱚᱵᱚᱨ ᱡᱟᱦᱟᱸ ᱞᱮᱠᱟ ᱥᱮᱴᱮᱨᱚᱜᱼᱟ ᱥᱟᱱᱟᱢ ᱠᱚᱧ ᱵᱟᱲᱟᱭ ᱦᱚᱪᱚ ᱛᱟᱵᱚᱱᱟ᱾ ᱛᱚᱵᱮ ᱛᱩᱢᱟᱹᱞ ᱧᱟᱢ ᱠᱷᱚᱵᱚᱨ ᱵᱟᱲᱟᱭ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣ ᱠᱮᱫᱟ, ᱛᱤᱱᱟᱹᱜ ᱵᱟᱹᱲᱤᱡ ᱯᱮ ᱵᱩᱡᱷᱟᱹᱣ ᱠᱮᱫᱟ, ᱛᱚᱵᱮ ᱠᱚᱢᱮᱱᱴ ᱮᱢ ᱠᱟᱛᱮ ᱱᱤᱦᱟᱹᱛ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱱᱚᱣᱟ ᱚᱠᱛᱚ ᱵᱟᱝ ᱡᱷᱟᱹᱞ ᱠᱟᱛᱮ, ᱵᱟᱝ ᱡᱤᱞᱤᱧ ᱠᱟᱛᱮ, ᱱᱚᱣᱟ ᱚᱠᱛᱚ ᱱᱚᱰᱮ ᱜᱮ ᱠᱷᱟᱴᱚ ᱡᱟᱣᱨᱟ ᱠᱟᱛᱮ ᱢᱟ ᱮᱱᱠᱷᱟᱱ ᱱᱤᱛᱚᱜ ᱫᱷᱟᱹᱨᱤᱡ ᱫᱚ ᱱᱤᱱᱟᱹᱜ ᱜᱮ ᱵᱤᱫᱟᱹᱭ ᱦᱟᱛᱟᱣ ᱛᱟᱵᱚᱱᱟ᱾ ᱟᱨᱦᱚᱸ ᱱᱚᱝᱠᱟ ᱜᱮ ᱛᱩᱢᱟᱹᱞ ᱧᱟᱢ ᱠᱷᱚᱵᱚᱨ ᱠᱚ ᱟᱨ ᱵᱟᱝ ᱟᱵᱚᱣᱟᱜ ᱢᱚᱱᱮ ᱨᱮᱱᱟᱜ ᱵᱤᱪᱟᱹᱨ ᱠᱚ ᱥᱟᱱᱟᱢ ᱦᱚᱲ ᱥᱟᱢᱟᱝ ᱨᱮ ᱥᱚᱫᱚᱨ ᱛᱟᱵᱚᱱᱟ᱾ ᱢᱟ ᱮᱱᱠᱷᱟᱱ ᱱᱤᱱᱟᱹᱜ ᱢᱮᱱ ᱠᱟᱛᱮ ᱛᱮᱦᱮᱧᱟᱜ ᱚᱠᱛᱚ ᱫᱚ ᱱᱚᱰᱮ ᱜᱤᱧ ᱰᱩᱜᱤ ᱪᱮ ᱠᱮᱪᱮᱫ ᱫᱚᱦᱚᱭᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾